ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱤᱭᱟᱹ ᱫᱟᱜ ᱡᱟᱹᱯᱩᱫ ᱯᱚᱨᱮ ᱱᱟᱯᱟᱭ ᱨᱮᱜᱮ ᱢᱮᱱᱟᱜ ᱟᱠᱟᱫ ᱵᱚᱱᱟ᱾ ᱛᱚ ᱛᱮᱦᱮᱧ ᱫᱚ 3 ᱛᱟᱹᱨᱤᱠᱷ ᱵᱩᱫᱷᱵᱟᱨ ᱠᱟᱱᱟ᱾ ᱛᱚ ᱛᱮᱦᱮᱧ ᱦᱚᱸ ᱱᱚᱜᱼᱚᱭ ᱨᱤᱢᱤᱞ ᱥᱤᱛᱩᱝ, ᱨᱤᱢᱤᱞ ᱥᱤᱛᱩᱝ ᱜᱮ᱾ ᱛᱚ ᱢᱟᱲᱟᱝᱟᱜ ᱫᱟᱜ ᱠᱚ, ᱚᱱᱟ ᱦᱳᱭ, ᱢᱟᱲᱟᱝᱟᱜ ᱡᱟᱹᱯᱩᱫ ᱠᱚ ᱵᱟᱭ ᱪᱟᱵᱟ ᱟᱠᱟᱱ ᱜᱮᱭᱟ᱾ ᱛᱚ ᱱᱤᱭᱟᱹ ᱵᱟᱨᱥᱤᱧ ᱦᱚᱸ ᱡᱟᱹᱯᱩᱫᱮᱫ ᱜᱮᱭᱟᱭ ᱟᱨ ᱦᱚᱞᱟ ᱦᱚᱸ ᱧᱩᱨ ᱠᱮᱫ ᱜᱮᱭᱟᱭ ᱟᱨ ᱛᱮᱦᱮᱧ ᱦᱚᱸ ᱱᱚᱜᱼᱚᱭ ᱥᱮᱛᱟᱜ ᱥᱮᱛᱟᱜ ᱠᱷᱚᱱᱟᱜ ᱜᱮ ᱨᱤᱢᱤᱞ ᱟᱠᱟᱫᱼᱟᱭ᱾ ᱛᱚ ᱫᱷᱤᱱᱟᱹᱝ ᱛᱮ ᱧᱩᱨ ᱜᱮᱪᱚᱝ ᱦᱟᱸᱜ ᱮ, ᱵᱟᱭ ᱨᱚᱲᱚᱜᱚᱜ ᱠᱟᱱᱟ᱾ ᱥᱮᱛᱟᱜ ᱡᱚᱦᱚᱜ ᱫᱚ ᱱᱤᱭᱟᱹ ᱵᱟᱨᱥᱤᱧ ᱫᱤᱱ ᱜᱮ ᱱᱚᱝᱠᱟ ᱨᱤᱢᱤᱞ ᱧᱚᱜ ᱠᱟᱜ ᱠᱟᱱᱟᱭ᱾ ᱛᱟᱨᱯᱚᱨᱮ ᱛᱟᱨᱟᱥᱤᱧ ᱵᱮᱲᱟ ᱠᱚ ᱵᱟᱠᱷᱟᱱ ᱠᱟᱱᱟ ᱥᱮ ᱵᱮᱲᱟ ᱧᱚᱜ ᱮᱱᱠᱷᱟᱱ ᱧᱩᱨᱮᱜᱼᱟᱭ ᱫᱟᱜ᱾ ᱛᱚ ᱟᱹᱰᱤ ᱫᱤᱱᱮ ᱡᱟᱹᱯᱩᱫᱟᱫ ᱵᱚᱱᱟᱭ, ᱠᱷᱟᱹᱞᱤ ᱟᱹᱲᱤᱥ ᱜᱮ ᱵᱩᱡᱷᱟᱹᱣ ᱪᱟᱵᱟᱭᱮᱱᱟ᱾ ᱛᱚ ᱱᱚᱛᱮ ᱢᱟ ᱴᱷᱤᱠ ᱜᱮ ᱵᱩᱡᱷᱟᱹᱜ ᱠᱟᱱᱟ ᱵᱟᱡᱟᱨ ᱡᱟᱭᱜᱟ ᱥᱮᱱ ᱢᱟ, ᱛᱚ ᱟᱹᱛᱩ ᱫᱤᱥᱚᱢ ᱥᱮᱫᱟᱜ ᱢᱟ ᱟᱹᱰᱤ ᱪᱤᱱᱛᱟ ᱜᱮ ᱵᱩᱡᱷᱟᱹᱜ ᱠᱟᱱᱟ᱾ ᱱᱤᱛᱚᱝ ᱪᱟᱥ ᱠᱟᱹᱢᱤ ᱛᱟᱵᱚᱱ, ᱛᱚ ᱫᱟᱜ ᱡᱟᱹᱯᱩᱫ ᱛᱮ ᱪᱟᱥ ᱦᱚᱸ ᱜᱮ ᱵᱟᱵᱚᱱ ᱫᱟᱲᱮᱭᱟᱜ ᱠᱟᱱᱟ᱾ ᱛᱚ ᱛᱤᱱᱟᱹᱜ ᱫᱤᱱ ᱡᱟᱹᱯᱩᱫ ᱟᱵᱚᱱ ᱠᱟᱱᱟ, ᱚᱱᱟ ᱢᱟ ᱡᱚᱛᱚ ᱪᱟᱸᱫᱚ ᱵᱚᱸᱜᱟ ᱦᱟᱜ ᱛᱤ ᱨᱮ ᱢᱮᱱᱟᱜ ᱟᱠᱟᱫᱼᱟ᱾ ᱛᱚ ᱱᱚᱜᱼᱚᱭ ᱥᱮᱛᱟᱜ ᱥᱮᱛᱟᱜ ᱨᱮ ᱛᱟᱵᱚᱱ ᱛᱮᱦᱮᱧ ᱫᱚ ᱱᱚᱛᱮ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱠᱩᱫ ᱫᱟᱨᱮ ᱠᱟᱱᱟ᱾ ᱟᱨ ᱢᱮᱱᱟᱜ ᱜᱮᱭᱟᱧ ᱞᱟᱹᱭᱮᱜᱼᱟ, ᱦᱳᱭ, ᱡᱚ ᱟᱠᱟᱱᱟ, ᱱᱚᱜᱼᱚᱭ ᱵᱤᱞᱤ ᱟᱠᱟᱱᱟ᱾ ᱱᱚᱝᱠᱟᱛᱮ ᱠᱩᱫ ᱫᱟᱨᱮ ᱜᱮ ᱱᱚᱛᱮ ᱢᱟᱲᱟᱝ ᱥᱮᱱ᱾ ᱛᱚ ᱱᱚᱜᱼᱚᱭ ᱥᱮᱛᱟᱜ ᱥᱮᱛᱟᱜ ᱨᱮ ᱱᱚᱛᱮ ᱫᱟᱬᱟ ᱵᱟᱲᱟᱧ ᱦᱮᱡ ᱞᱮᱱ ᱛᱟᱦᱮᱱᱚᱜ᱾ ᱛᱚ ᱱᱚᱝᱠᱟ ᱵᱟᱣᱩᱱᱰᱟᱨᱤ ᱫᱷᱟᱨᱮ ᱫᱷᱟᱨᱮ ᱛᱮ ᱟᱹᱰᱤ ᱥᱚᱠᱛᱚ ᱠᱩᱫ ᱫᱟᱨᱮ ᱢᱮᱱᱟᱜᱼᱟ᱾ ᱛᱚ ᱱᱚᱣᱟ ᱜᱮ ᱱᱟᱦᱟᱜ ᱤᱧ ᱧᱮᱞ ᱪᱤᱭᱟᱹ ᱠᱟᱜ ᱠᱟᱱᱟ, ᱩᱱᱠᱩ ᱵᱟᱹᱦᱩ ᱧᱮᱞ ᱞᱮᱠᱟᱧ ᱧᱮᱞ ᱪᱤᱭᱟᱹ ᱴᱷᱤᱠ ᱠᱟᱜ ᱠᱟᱱᱟ ᱱᱟᱦᱟᱜ᱾ ᱟᱨ ᱦᱮᱡ ᱦᱩᱭᱩᱜᱼᱟ ᱥᱚᱢᱚᱭ ᱠᱚ ᱧᱮᱞ ᱠᱟᱛᱮᱱ᱾ ᱥᱚᱢᱚᱭ ᱠᱚ ᱧᱮᱞ ᱠᱟᱛᱮᱱ ᱫᱚ ᱪᱮᱫ ᱞᱮᱠᱟ ᱦᱚᱲ ᱠᱚ ᱟᱞᱚ ᱠᱚ ᱛᱟᱦᱮᱱ ᱡᱚᱦᱚᱜ ᱢᱟ᱾ ᱛᱚ ᱟᱵᱚ ᱵᱩᱨᱩ ᱫᱤᱥᱚᱢ ᱥᱮᱱ ᱢᱟ ᱫᱟᱨᱮ ᱠᱚᱦᱚᱸ ᱵᱚᱱ ᱫᱮᱡ ᱯᱟᱹᱨᱠᱟᱹᱣ ᱟᱠᱟᱱ ᱜᱮᱭᱟ᱾ ᱱᱤᱭᱟᱹ ᱠᱚᱫᱚ ᱦᱩᱰᱤᱧ ᱫᱷᱟᱨᱟ ᱫᱟᱨᱮ ᱠᱟᱱᱟ ᱥᱮ, ᱮᱱᱠᱷᱟᱱ ᱫᱮᱡ ᱫᱟᱲᱮᱭᱟᱜ ᱜᱮᱭᱟ ᱵᱚᱱ᱾ ᱛᱚ ᱱᱚᱛᱮ ᱨᱮ ᱧᱮᱧᱮᱞᱟᱠᱚ ᱥᱮ ᱦᱚᱲ ᱠᱚ, ᱛᱮ ᱮᱱᱠᱷᱟᱱ ᱞᱟᱡᱟ ᱯᱟᱲᱟ ᱫᱷᱟᱨᱟ ᱜᱮ ᱵᱩᱡᱷᱟᱹᱜᱼᱟ᱾ ᱠᱷᱟᱱ ᱢᱮᱱᱟ, "ᱢᱟ, ᱚᱠᱟᱨᱮ ᱱᱩᱠᱩ ᱫᱚ?" ᱩᱱᱤ ᱢᱟᱲᱟᱝ ᱛᱮ ᱡᱟᱦᱟᱸ ᱫᱟᱹᱲ ᱯᱟᱨᱚᱢᱚᱜ ᱠᱟᱱᱟ, ᱩᱱᱤ ᱧᱮᱞ ᱫᱟᱲᱮᱭᱟᱭ ᱠᱟᱱ ᱜᱮᱭᱟ ᱵᱚᱱ, ᱩᱱᱤ ᱫᱚ ᱛᱩᱭᱩ ᱠᱟᱱᱟᱭ᱾ ᱱᱩᱜᱼᱩᱭ ᱚᱱᱛᱮ ᱫᱟᱹᱲ ᱤᱫᱤᱜᱼᱟ ᱥᱮᱛᱟ ᱦᱚᱯᱚᱱ ᱞᱮᱠᱟ, ᱦᱟᱱᱮ ᱦᱟᱱᱛᱮ ᱫᱟᱹᱲ ᱠᱮᱜᱼᱟᱭ ᱜᱟᱡᱟᱲ ᱥᱮᱱ᱾ ᱟᱨ ᱱᱚᱛᱮ ᱫᱚ ᱛᱩᱭᱩ ᱦᱚᱸ ᱟᱹᱰᱤ ᱡᱳᱨ ᱠᱚ ᱛᱟᱦᱮᱱᱟ, ᱜᱟᱡᱟᱲ ᱜᱟᱡᱟᱲ ᱫᱷᱟᱨᱟ ᱜᱮᱭᱟ ᱥᱮ ᱱᱚᱛᱮ ᱵᱟᱣᱩᱱᱰᱟᱨᱤ ᱚᱱᱠᱟᱛᱮ ᱛᱟᱦᱮᱱᱟ᱾ ᱛᱚ ᱦᱳᱭ, ᱱᱤᱛᱚᱜ ᱱᱟᱦᱟᱜ ᱛᱟᱵᱚᱱᱤᱧ ᱧᱮᱞ ᱴᱷᱤᱠ ᱠᱟᱜ ᱠᱟᱹᱱᱟᱹᱧ, ᱟᱨ ᱤᱱᱟᱹ ᱜᱩᱴᱮ 12ᱴᱟ ᱡᱚᱠᱷᱚᱱ ᱫᱚ ᱩᱱ ᱡᱚᱦᱚᱜ ᱵᱟᱠᱚ ᱛᱟᱦᱮᱸ ᱠᱚᱜᱼᱟ ᱦᱚᱲ ᱠᱚ, ᱛᱚ ᱩᱱ ᱡᱚᱦᱚᱜ ᱱᱟᱦᱟᱜ ᱛᱤᱭᱳᱜ ᱤᱫᱤᱭᱟᱵᱚᱱ᱾ ᱟᱨ ᱢᱟᱨᱠᱮᱴ ᱠᱚᱨᱮ ᱟᱹᱰᱤ ᱡᱳᱨ ᱨᱮᱴ ᱟᱠᱟᱱᱟ, ᱛᱤᱱᱟᱹᱜ, 170 ᱴᱟᱠᱟ ᱠᱤᱞᱳ᱾ ᱛᱚ ᱢᱟᱱᱮ ᱟᱵᱚ ᱱᱚᱣᱟ ᱵᱷᱤᱛᱤᱨ ᱨᱮ ᱢᱮᱱᱟᱜ ᱜᱮᱭᱟ, ᱟᱨ ᱛᱤᱭᱳᱜ ᱦᱚᱸᱵᱚᱱ ᱛᱤᱭᱳᱜ ᱫᱟᱲᱮᱭᱟᱜ ᱜᱮᱭᱟ᱾ ᱛᱚ ᱪᱮᱫ ᱞᱟᱹᱜᱤᱫ ᱠᱤᱨᱤᱧ ᱠᱟᱛᱮᱫ ᱮᱢ ᱡᱚᱢᱟ? ᱟᱨ ᱠᱤᱨᱤᱧ ᱠᱟᱛᱮᱫ ᱢᱟ ᱟᱠᱚ ᱛᱤᱥ ᱨᱮᱪᱚᱝ ᱠᱚ ᱠᱤᱨᱤᱧ ᱠᱟᱜᱼᱟ ᱠᱚ, ᱛᱚ ᱟᱹᱠᱷᱨᱤᱧ ᱟᱹᱠᱷᱨᱤᱧ ᱛᱮᱜᱮ ᱟᱹᱰᱤ ᱫᱤᱱ ᱠᱚ ᱫᱚᱦᱚ ᱠᱟᱜᱼᱟ, ᱡᱟᱣᱟ ᱤᱫᱤ ᱠᱚᱜᱼᱟ᱾ ᱛᱚ ᱚᱱᱟ ᱠᱷᱟᱹᱛᱤᱨ ᱱᱟᱦᱟᱜ ᱱᱚᱜᱼᱚᱭ ᱫᱟᱨᱮ ᱠᱚ ᱢᱮᱱᱟᱜᱼᱟ, ᱛᱚ ᱱᱚᱰᱮᱱᱟᱜ ᱜᱮ ᱱᱟᱦᱟᱜ ᱧᱮᱞ ᱴᱷᱤᱠ ᱠᱟᱜ ᱠᱟᱹᱱᱟᱹᱧ ᱛᱟᱵᱚᱱ ᱟᱨ ᱤᱫᱤ ᱱᱟᱦᱟᱜ ᱦᱮᱡ ᱦᱩᱭᱩᱜᱼᱟ᱾ ᱟᱨᱦᱚᱸ ᱱᱚᱰᱮᱱᱟᱜ ᱡᱟᱹᱥᱛᱤ ᱱᱚᱜᱼᱚᱭ ᱛᱷᱮᱨᱮ ᱛᱷᱮᱯᱮ ᱡᱚ ᱟᱠᱟᱱᱟ᱾ ᱟᱨ ᱱᱚᱣᱟ ᱠᱩᱫ ᱢᱟ ᱟᱵᱚ ᱥᱮᱱ ᱫᱚᱵᱚᱱ ᱞᱟᱹᱭᱟ ᱱᱚᱣᱟ ᱪᱮᱫ? ᱠᱟᱲᱦᱟᱱ ᱠᱩᱫ᱾ ᱱᱤᱛᱚᱝ ᱡᱚᱠᱷᱟᱜ ᱫᱚ ᱩᱱᱟᱹᱜ ᱢᱟᱲᱟᱝ ᱡᱟᱦᱟᱸ ᱞᱮᱠᱟ ᱚᱱᱮ ᱥᱤᱛᱩᱝ ᱡᱚᱠᱷᱚᱱ ᱵᱤᱞᱤᱜᱼᱟ ᱵᱟᱹᱨᱩ ᱥᱟᱶᱛᱮ, ᱵᱟᱹᱨᱩ ᱟᱨ ᱠᱩᱫ ᱵᱤᱞᱤ, ᱛᱚ ᱚᱱᱟ ᱩᱱ ᱡᱚᱠᱷᱟᱜ ᱫᱚ ᱦᱮᱲᱮᱢ ᱫᱷᱟᱨᱟ ᱵᱩᱡᱷᱟᱹᱜᱼᱟ᱾ ᱛᱚ ᱱᱤᱛᱚᱝᱟᱜ ᱫᱚ ᱫᱟᱜ ᱤᱫᱤᱭᱮᱜᱼᱟᱭ ᱥᱮ, ᱮᱱᱠᱷᱟᱱ ᱥᱟᱵᱟᱜ ᱜᱮ ᱵᱩᱡᱷᱟᱹᱜᱼᱟ᱾ ᱛᱚ ᱥᱟᱵᱟᱜᱟᱜ ᱨᱮᱦᱚᱸ ᱱᱚᱛᱮ ᱫᱚ ᱡᱚᱢ ᱠᱟᱜ ᱜᱮᱭᱟ ᱵᱚᱱ᱾ ᱟᱨ ᱚᱱᱟ ᱦᱩᱰᱤᱧ ᱦᱩᱰᱤᱧ ᱠᱟᱱᱟ, ᱡᱟᱹᱰᱩᱵ ᱠᱩᱫ ᱦᱚᱸᱵᱚᱱ ᱢᱮᱱᱟ ᱟᱨ ᱠᱟᱲᱦᱟᱱ ᱠᱩᱫ ᱦᱚᱸ᱾ ᱛᱚ ᱚᱱᱟ ᱠᱩᱫ ᱠᱟᱱᱟ, ᱱᱤᱛᱚᱜ ᱫᱚ ᱱᱟᱦᱟᱜ ᱚᱱᱟ ᱵᱤᱞᱤᱜ ᱠᱟᱱᱟ᱾ ᱟᱨ ᱡᱟᱦᱟᱸ ᱥᱤᱛᱩᱝ ᱡᱚᱦᱚᱜ ᱵᱤᱞᱤᱜᱼᱟ, ᱩᱱᱤ ᱫᱚ ᱵᱮᱥ ᱵᱩᱡᱷᱟᱹᱜᱼᱟ, ᱦᱮᱲᱮᱢ ᱜᱮ᱾ ᱱᱚᱰᱮ ᱡᱟᱦᱟᱸ ᱱᱚᱜᱼᱚᱭ ᱛᱟᱹᱢᱵᱩ ᱟᱠᱟᱫ ᱠᱚ, ᱱᱚᱰᱮ ᱫᱚ ᱵᱟᱦᱟ ᱫᱟᱨᱮ ᱠᱚ ᱢᱮᱱᱟᱜᱼᱟ ᱟᱨ ᱟᱹᱰᱤᱜᱟᱱ ᱮᱢᱟᱱ ᱛᱮᱭᱟᱜ ᱫᱟᱨᱮ ᱢᱮᱱᱟᱜᱼᱟ ᱨᱚᱦᱚᱭ ᱡᱚᱠᱷᱚᱱ ᱚᱱᱮ ᱵᱷᱤᱛᱤᱨ ᱨᱮ᱾ ᱞᱟᱛᱟᱨ ᱠᱷᱚᱱᱟᱜ ᱧᱮᱞᱚᱜ ᱠᱟᱱᱟ ᱱᱟᱥᱮ ᱱᱟᱥᱮ᱾ ᱛᱚ ᱡᱟᱦᱟᱸᱭ ᱠᱚ ᱨᱚᱦᱚᱭ ᱥᱟᱱᱟ ᱠᱚᱣᱟ ᱫᱟᱨᱮ ᱠᱚ, ᱛᱚ ᱱᱚᱰᱮ ᱠᱷᱚᱱᱟᱜ ᱠᱚ ᱤᱫᱤᱭᱟᱠᱚ, ᱠᱤᱨᱤᱧ ᱛᱮᱫᱚ ᱵᱟᱝ ᱜᱮ, ᱱᱚᱝᱠᱟ ᱜᱮ ᱮᱢᱚᱜ ᱟᱠᱚ᱾ ᱱᱚᱝᱠᱟ ᱯᱟᱞᱮᱱ ᱟᱹᱛᱷᱟᱹᱲᱤᱢ ᱤᱫᱤ ᱠᱷᱟᱱ ᱚᱱᱟ ᱫᱚ ᱠᱤᱨᱤᱧ ᱛᱮ, ᱠᱤᱨᱤᱧ ᱯᱟᱲᱟᱜᱼᱟ ᱯᱟᱞᱮᱱᱚᱜ᱾ ᱟᱨ ᱱᱚᱝᱠᱟ ᱛᱤᱱᱟᱹᱜ ᱫᱤᱱ ᱯᱚᱨᱮ ᱪᱚᱝ ᱮᱢᱟ ᱠᱚᱣᱟ ᱠᱚ ᱡᱚᱛᱚ ᱥᱴᱟᱯ ᱠᱚ, ᱛᱚ ᱨᱚᱦᱚᱭ ᱵᱟᱠᱷᱨᱟ᱾ ᱟᱵᱚ ᱦᱚᱸ ᱛᱤᱱᱟᱹᱜ ᱵᱟᱨ ᱫᱷᱟᱣ ᱥᱮ ᱛᱤᱱᱟᱹᱜ ᱤᱧ ᱤᱫᱤ ᱞᱮᱫ ᱛᱟᱦᱮᱱᱚᱜ, ᱟᱨ ᱵᱮᱸᱜᱟᱲ ᱫᱟᱨᱮ, ᱵᱤᱞᱟᱹᱛᱤ ᱫᱟᱨᱮ, ᱚᱱᱟ ᱠᱚᱦᱚᱸ ᱠᱚ ᱮᱢᱚᱜ ᱟᱠᱚ᱾ ᱱᱚᱜᱼᱚ ᱱᱚᱛᱮ ᱨᱮ ᱚᱱᱟ ᱫᱚ ᱢᱮᱱᱟᱜᱼᱟ᱾ ᱛᱚ ᱫᱷᱟᱨᱮ ᱥᱮᱱ ᱨᱮ ᱢᱤᱫ ᱠᱚᱬ ᱥᱮᱱ ᱨᱮ᱾ ᱛᱚ ᱦᱳᱭ, ᱩᱱ ᱡᱚᱦᱚᱜ ᱠᱚ ᱮᱢᱚᱜ ᱟᱠᱚ᱾ ᱛᱚ ᱟᱵᱚ ᱢᱟ ᱪᱮᱛᱟᱱ ᱨᱮᱵᱚᱱ ᱛᱟᱦᱮᱱ ᱠᱟᱱ ᱫᱚ, ᱚᱸᱰᱮ ᱢᱟ ᱨᱚᱦᱚᱭ ᱡᱟᱭᱜᱟ ᱜᱮ ᱵᱟᱹᱱᱩᱜ ᱟᱹᱱᱤᱡ᱾ ᱚᱱᱮ ᱠᱩᱸᱰᱟᱹ ᱠᱚᱨᱮ ᱜᱮ ᱦᱟᱥᱟ ᱠᱚ ᱤᱫᱤ ᱠᱟᱛᱮᱫ ᱨᱚᱦᱚᱭ ᱞᱮᱫ ᱛᱟᱦᱮᱱᱚᱜ ᱤᱧ, ᱛᱚ ᱛᱤᱱᱟᱹᱜ ᱜᱟᱱ ᱡᱤᱣᱮᱫ ᱵᱟᱲᱟ ᱞᱮᱱᱟ᱾ ᱟᱫᱚ ᱱᱚᱜᱼᱚ ᱱᱚᱝᱠᱟ᱾ ᱛᱚ ᱟᱨ ᱡᱟᱦᱟᱸᱭ ᱞᱟᱛᱟᱨ ᱨᱮᱠᱚ ᱛᱟᱦᱮᱱ ᱠᱟᱱᱟ, ᱩᱱᱠᱩ ᱫᱚ ᱤᱫᱤᱭᱟᱠᱚ, ᱨᱚᱦᱚᱭ ᱠᱟᱜᱼᱟ ᱠᱚ, ᱡᱤᱣᱮᱫᱚᱜᱼᱟ ᱛᱟᱠᱚ, ᱡᱚᱢ ᱦᱚᱸᱠᱚ ᱡᱚᱢ ᱱᱟᱹᱭ᱾ ᱟᱨ ᱟᱵᱚ ᱫᱚ ᱡᱚᱢ ᱱᱟᱹᱭ ᱫᱷᱟᱹᱵᱤᱡ ᱫᱚ ᱵᱟᱝ, ᱩᱱᱟᱹᱜ ᱫᱤᱱ ᱵᱟᱭ ᱛᱟᱦᱮᱸ ᱞᱮᱱᱟ ᱫᱟᱨᱮ᱾ ᱚᱱᱟ ᱢᱟ ᱠᱚᱢ ᱜᱮ ᱨᱮᱦᱮᱫᱚᱜᱼᱟ ᱥᱮ ᱠᱩᱸᱰᱟᱹ ᱨᱮ, ᱟᱨ ᱛᱤᱱᱟᱹᱜ ᱨᱮᱦᱮᱫᱚᱜᱼᱟ ᱦᱩᱰᱤᱧ ᱫᱷᱟᱨᱟ ᱦᱟᱜ ᱨᱮ᱾ ᱛᱟᱦᱮᱱ ᱰᱟᱵᱞᱟ ᱠᱚᱨᱮ ᱨᱚᱦᱚᱭ ᱵᱟᱲᱟ ᱞᱮᱫ ᱛᱟᱦᱮᱱᱤᱧ, ᱚᱱᱟ ᱠᱷᱟᱹᱛᱤᱨ ᱵᱟᱹᱧ ᱡᱤᱣᱮᱫ ᱦᱚᱪᱚ ᱞᱮᱫᱼᱟ᱾ ᱱᱚᱛᱮ ᱨᱮ ᱱᱩᱭ ᱪᱮᱫ ᱮ ᱡᱚᱦᱟᱨ ᱠᱮᱜᱼᱟᱭ, ᱧᱮᱞ ᱛᱟᱨᱟᱭᱮᱭᱟ ᱵᱚᱱ᱾ ᱛᱚ ᱪᱮᱫ ᱠᱚ ᱛᱟᱭ ᱢᱮᱱᱟᱜᱼᱟ ᱵᱟᱲᱜᱮ ᱥᱮᱱ ᱨᱮ? ᱱᱟᱯᱟᱭ ᱞᱟᱝ ᱡᱚᱦᱟᱨ ᱟᱠᱟᱜᱼᱟ᱾ ᱛᱚ ᱫᱟᱨᱮ ᱠᱚ, ᱪᱮᱫ ᱫᱟᱨᱮ ᱠᱚᱪᱚᱝ ᱠᱚ ᱨᱚᱦᱚᱭ ᱟᱠᱟᱫ ᱠᱚ᱾ ᱱᱚᱜᱼᱚ ᱱᱚᱛᱮ ᱫᱚ ᱪᱮᱫ ᱫᱟᱨᱮ ᱠᱟᱱ ᱪᱚᱝ ᱵᱟᱹᱧ ᱴᱷᱤᱠᱟᱹ ᱟᱠᱟᱫᱼᱟ᱾ ᱟᱨ ᱱᱚᱜᱼᱚ ᱱᱚᱛᱮ ᱩᱞ ᱵᱟᱜᱟᱱ ᱢᱮᱱᱟᱜᱼᱟ᱾ ᱛᱚ ᱦᱚᱞᱟ ᱛᱟᱦᱮᱱᱤᱧ ᱧᱮᱞ ᱧᱚᱜ ᱞᱮᱫ ᱠᱚᱣᱟᱧ ᱱᱟᱥᱮ ᱫᱷᱟᱨᱟ, ᱱᱚᱰᱮ ᱠᱷᱚᱱᱟᱜ ᱩᱞ ᱠᱚ ᱛᱤᱭᱳᱜ ᱤᱫᱤ ᱠᱮᱜᱼᱟ᱾ ᱛᱚ ᱟᱵᱚ ᱦᱚᱸᱵᱚᱱ ᱧᱮᱞ ᱧᱚᱜᱟ, ᱠᱷᱟᱹᱞᱤ ᱧᱮᱞ ᱛᱮᱫ ᱜᱮ᱾ ᱱᱚᱰᱮ ᱠᱚ ᱦᱮᱡ ᱦᱚᱪᱚᱣᱟᱜᱼᱟ ᱪᱮ ᱵᱟᱝ ᱵᱟᱹᱧ ᱵᱟᱲᱟᱭ ᱟᱠᱟᱫ ᱤᱧ᱾ ᱛᱚ ᱜᱮᱴ ᱠᱚᱢᱟ ᱵᱟᱹᱱᱩᱜ ᱟᱹᱱᱤᱡ, ᱚᱠᱚᱭ ᱦᱚᱸ ᱵᱟᱹᱱᱩᱜ ᱠᱚ ᱠᱷᱟᱱ ᱧᱮᱞ ᱛᱟᱨᱟᱭᱟᱵᱚᱱ᱾ ᱱᱚᱰᱮ ᱫᱚ ᱱᱚᱜᱼᱚ ᱱᱚᱝᱠᱟ ᱢᱮᱱᱟᱜᱼᱟ᱾ ᱛᱚ ᱱᱚᱰᱮ ᱱᱚᱜᱼᱚᱭ ᱱᱚᱝᱠᱟ ᱫᱟᱨᱮ ᱠᱚᱜᱮ ᱨᱚᱦᱚᱭ ᱵᱟᱲᱟ ᱟᱠᱟᱫ ᱠᱚ, ᱱᱚᱛᱮ ᱩᱞ ᱠᱚ ᱟᱨ ᱵᱟᱦᱟ ᱫᱟᱨᱮ ᱠᱚ᱾ ᱛᱚ ᱱᱚᱜᱼᱚᱭ ᱱᱚᱝᱠᱟ ᱢᱮᱱᱟᱜᱼᱟ᱾ ᱱᱚᱰᱮ ᱫᱚ ᱛᱩᱨᱥᱤ ᱫᱟᱨᱮ, ᱱᱚᱜᱼᱚ ᱱᱚᱝᱠᱟ ᱦᱚᱨ ᱟᱠᱟᱫ ᱠᱚ ᱟᱹᱪᱩᱨ ᱯᱟᱹᱪᱩᱨ ᱦᱟᱱᱛᱮ ᱱᱟᱛᱮ᱾ ᱟᱹᱰᱤ ᱢᱚᱡᱟ ᱵᱩᱡᱷᱟᱹᱜ ᱠᱟᱱᱟ ᱱᱚᱰᱮ ᱛᱟᱲᱟᱢ ᱵᱟᱲᱟ᱾ ᱦᱟᱱᱮ ᱦᱟᱱᱛᱮ ᱨᱮ ᱢᱤᱫᱴᱤᱡ ᱢᱮᱱᱟᱭᱟ, ᱩᱱᱤ ᱵᱟᱦᱟ ᱜᱚᱫ ᱮ ᱵᱚᱞᱚ ᱟᱠᱟᱱᱟᱭ ᱩᱱᱤ᱾ ᱛᱚ ᱪᱷᱟᱹᱛᱤᱠ ᱠᱚᱢᱟ ᱠᱚᱲᱟ ᱜᱮ ᱵᱟᱦᱟ ᱠᱚᱠᱚ ᱜᱚᱫ ᱤᱫᱤᱭᱟ, ᱠᱩᱲᱤ ᱦᱚᱸᱠᱚ ᱜᱚᱫ ᱜᱮ ᱫᱚ, ᱛᱚ ᱠᱩᱲᱤ ᱚᱱᱠᱟ ᱵᱟᱝᱟ, ᱯᱨᱟᱭ ᱠᱚᱲᱟ ᱜᱮᱠᱚ ᱜᱚᱫ ᱤᱫᱤᱭᱟ᱾ ᱛᱚ ᱩᱱᱤ ᱦᱚᱸ ᱵᱟᱦᱟ ᱜᱮ ᱧᱮᱞ ᱵᱟᱲᱟᱭᱮᱫᱼᱟᱭ ᱱᱚᱱᱛᱮ ᱨᱮ, ᱚᱱᱛᱮ ᱦᱚᱸ ᱵᱟᱦᱟ ᱫᱟᱨᱮ ᱢᱮᱱᱟᱜᱼᱟ ᱚᱱᱠᱟ, ᱟᱨ ᱦᱟᱱᱛᱮ ᱢᱟ ᱱᱚᱜᱼᱚ ᱱᱚᱝᱠᱟ᱾ ᱛᱚ ᱱᱚᱰᱮ ᱫᱚ ᱧᱮᱞ ᱡᱮᱠᱷᱟ ᱚᱱᱠᱟ ᱪᱮᱫ ᱦᱚᱸ ᱵᱟᱝ ᱜᱮ, ᱠᱷᱟᱹᱞᱤ ᱵᱟᱦᱟ ᱫᱟᱨᱮ ᱠᱚᱜᱮ ᱠᱚ ᱨᱚᱦᱚᱭ ᱟᱠᱟᱫᱼᱟ᱾ ᱱᱚᱜᱼᱚ ᱱᱚᱣᱟ ᱪᱮᱫ ᱠᱟᱱᱟ, ᱢᱟᱫ ᱥᱟᱠᱟᱢ ᱞᱮᱠᱟ ᱜᱮᱫ ᱜᱮᱫᱼᱟ᱾ ᱟᱨ ᱱᱚᱜᱼᱚ ᱱᱚᱣᱟ ᱦᱚᱸ ᱪᱮᱫ ᱠᱟᱱ ᱪᱚᱝ, ᱧᱩᱛᱩᱢ ᱢᱟ ᱵᱟᱹᱧ ᱵᱟᱲᱟᱭᱟ, ᱡᱚᱛᱚ ᱜᱮ ᱪᱮᱫ ᱠᱟᱱ ᱪᱚᱝ, ᱪᱮᱫ ᱠᱟᱱ ᱪᱚᱝ ᱞᱟᱹᱭ ᱠᱮᱜᱼᱟ ᱛᱟᱵᱚ᱾ ᱱᱚᱜᱼᱚᱭ, ᱱᱚᱜᱼᱚ ᱱᱚᱝᱠᱟ ᱢᱮᱱᱟᱜᱼᱟ᱾ ᱚᱰᱚᱠ ᱨᱩᱣᱟᱹᱲ ᱞᱮᱱ ᱜᱮᱵᱚᱱ, ᱪᱮᱫ ᱦᱚᱸ ᱚᱱᱠᱟ ᱵᱟᱹᱱᱩᱜ᱾ ᱤᱧ ᱢᱮᱱᱟᱹᱧ ᱪᱮᱫ ᱠᱚ ᱯᱟᱪᱷᱮᱱ ᱧᱮᱞ ᱡᱮᱠᱷᱟ ᱪᱮᱫ ᱠᱚ ᱢᱮᱱᱟᱜᱼᱟ, ᱚᱱᱟ ᱠᱷᱟᱹᱛᱤᱨ ᱦᱮᱡ ᱟᱠᱟᱱ, ᱵᱚᱞᱚ ᱛᱟᱨᱟᱭᱮᱱᱟ ᱵᱚᱱ, ᱛᱚ ᱪᱮᱫ ᱦᱚᱸ ᱚᱱᱠᱟ ᱵᱟᱹᱱᱩᱜ ᱟᱹᱱᱤᱡ᱾ ᱟᱪᱪᱷᱟ, ᱱᱚᱜᱼᱚ ᱱᱚᱛᱮ ᱨᱮ ᱥᱟᱥᱟᱝ ᱠᱚ ᱵᱟᱜᱟᱱ ᱟᱠᱟᱫᱼᱟ, ᱱᱚᱜᱼᱚᱭ ᱟᱹᱰᱤ ᱜᱟᱱ ᱥᱟᱥᱟᱝ ᱥᱟᱠᱟᱢ᱾ ᱵᱟᱹᱧ ᱧᱮᱞ ᱞᱮᱫ ᱛᱟᱦᱮᱱᱟ, ᱛᱮᱦᱮᱧ ᱩᱛᱟᱹᱨ ᱧᱮᱞ ᱞᱮᱫᱼᱟᱹᱧ ᱱᱚᱛᱮ ᱨᱮᱦᱚᱸ ᱥᱟᱥᱟᱝ ᱢᱮᱱᱟᱜᱼᱟ ᱢᱮᱱᱛᱮ᱾ ᱱᱚᱜᱼᱚᱭ ᱟᱹᱰᱤ ᱪᱮᱦᱨᱟ ᱧᱮᱞᱚᱜ ᱠᱟᱱᱟ᱾ ᱱᱮᱛᱟᱨ ᱫᱤᱱ ᱫᱚ ᱦᱟᱹᱠᱩ ᱞᱟᱫ ᱟᱹᱰᱤ ᱱᱟᱯᱟᱭ ᱱᱚᱣᱟ ᱥᱟᱥᱟᱝ ᱥᱟᱠᱟᱢ ᱨᱮ᱾ ᱛᱚ ᱱᱤᱛᱚᱜ ᱢᱟ ᱡᱟᱹᱯᱩᱫ ᱫᱤᱱ ᱠᱟᱱᱟ, ᱧᱮᱞ ᱜᱮ ᱵᱟᱠᱷᱟᱱ ᱵᱟᱹᱬᱥᱤ ᱠᱚ ᱠᱤᱨᱤᱧ ᱵᱟᱲᱟ ᱠᱟᱛᱮ ᱚᱱᱟ ᱵᱟᱨᱦᱮ ᱥᱮᱱ ᱪᱟᱞᱟᱣ ᱦᱩᱭᱩᱜᱼᱟ ᱦᱟᱹᱠᱩ ᱵᱟᱹᱬᱥᱤ᱾ ᱟᱨ ᱥᱟᱥᱟᱝ ᱥᱟᱠᱟᱢ ᱢᱟ ᱱᱚᱰᱮ ᱢᱮᱱᱟᱜ ᱴᱷᱤᱠᱟ, ᱟᱨ ᱱᱚᱣᱟ ᱨᱮ ᱞᱟᱫ ᱦᱩᱭᱩᱜᱼᱟ᱾ ᱚᱱᱛᱮ ᱧᱟᱢᱚᱜ ᱟᱠᱚ ᱱᱚᱛᱮ ᱦᱟᱹᱠᱩ ᱠᱚ, ᱛᱚ ᱚᱱᱟ ᱟᱵᱚ ᱥᱟᱢᱱᱟ ᱥᱮᱫ ᱨᱮ ᱵᱟᱹᱬᱥᱤ ᱵᱟᱲᱟ ᱠᱚᱣᱟ ᱠᱚ ᱚᱱᱛᱮ ᱵᱩᱥᱛᱤ ᱦᱚᱲ ᱠᱚ᱾ ᱟᱵᱚ ᱦᱚᱸ ᱠᱤᱨᱤᱧ ᱵᱟᱲᱟ ᱞᱮᱜᱮ ᱵᱚᱱ, ᱠᱷᱟᱱ ᱦᱟᱸᱜ ᱵᱟᱹᱲᱥᱤ ᱦᱩᱭᱩᱜᱼᱟ ᱦᱟᱹᱠᱩ᱾ ᱦᱟᱹᱠᱩ ᱵᱟᱹᱲᱥᱤ ᱥᱮᱱ ᱦᱩᱭᱩᱜᱼᱟ᱾ ᱛᱚ ᱟᱵᱚ ᱢᱟ ᱦᱟᱸᱜ ᱚᱱᱠᱟ ᱚᱲᱟᱜ ᱨᱮ ᱪᱮᱫ ᱦᱚᱸ ᱵᱟᱵᱚᱱ ᱪᱤᱠᱟᱹᱭᱟ, ᱱᱤᱛᱚᱜ ᱢᱟ ᱯᱷᱨᱤ ᱜᱮ ᱢᱮᱱᱟᱜ ᱟᱠᱟᱫ ᱵᱚᱱᱟ᱾ ᱱᱚᱛᱮ ᱨᱮᱫᱚ ᱵᱷᱚᱞᱤᱵᱚᱞ ᱦᱩᱭᱮᱱᱟ, ᱛᱚ ᱪᱮᱭᱟᱨ ᱠᱚ ᱚᱱᱠᱟ ᱜᱮ ᱢᱮᱱᱟᱜᱼᱟ, ᱵᱟᱠᱚ ᱥᱟᱢᱴᱟᱣ ᱟᱠᱟᱫᱼᱟ᱾ ᱟᱵᱚ ᱦᱤᱡᱩᱜ ᱢᱟᱲᱟᱝ ᱨᱮ ᱦᱩᱭᱮᱱᱟ ᱯᱟᱞᱮᱱᱚᱜ ᱪᱮ ᱵᱟᱝᱟ, ᱵᱟᱭ ᱪᱟᱵᱟ ᱟᱠᱟᱱᱟ ᱯᱟᱞᱮ᱾ ᱚᱱᱮ ᱠᱚ ᱛᱤᱨᱯᱟᱹᱞ ᱟᱠᱟᱫ ᱞᱟᱛᱟᱨ, ᱟᱞᱚ ᱫᱟᱜ ᱧᱩᱨ ᱛᱮ ᱟᱞᱚ ᱞᱚᱥᱚᱫᱚᱜ ᱢᱟ, ᱚᱱᱮ ᱚᱱᱟ ᱠᱷᱟᱹᱛᱤᱨ ᱯᱟᱞᱮᱱ ᱪᱮᱭᱟᱨ ᱠᱚᱦᱚᱸ ᱵᱟᱠᱚ ᱤᱫᱤ ᱟᱠᱟᱫ, ᱚᱱᱮ ᱢᱮᱱᱟᱜ ᱜᱮᱭᱟ᱾ ᱴᱮᱵᱩᱞ ᱠᱚ, ᱱᱚᱜᱼᱚᱭ ᱪᱟ ᱫᱚᱦᱚ ᱴᱮᱵᱩᱞ ᱠᱚ ᱚᱱᱠᱟ ᱜᱮ ᱢᱮᱱᱟᱜᱼᱟ᱾ ᱚᱱᱟ ᱫᱚ ᱪᱟᱵᱟ ᱫᱚ ᱵᱟᱭ ᱪᱟᱵᱟ ᱟᱠᱟᱱᱟ, ᱵᱟᱝ ᱫᱚ ᱚᱸᱰᱮ ᱠᱚ ᱛᱤᱨᱯᱟᱹᱞ ᱟᱠᱟᱫ ᱫᱚ ᱞᱟᱛᱟᱨ, ᱵᱟᱠᱷᱟᱱ ᱦᱤᱱᱟᱹᱝ ᱪᱟᱵᱟ ᱠᱚᱜ ᱠᱷᱟᱱ ᱵᱟᱠᱚ ᱛᱤᱨᱯᱟᱹᱞ ᱠᱮᱭᱟ, ᱪᱮᱭᱟᱨ ᱠᱚ ᱦᱤᱱᱟᱹᱝ ᱠᱚ ᱥᱟᱢᱴᱟᱣ ᱠᱮᱭᱟ᱾ ᱚᱲᱟᱜ ᱛᱮᱵᱚᱱ ᱨᱩᱣᱟᱹᱲᱟ ᱱᱤᱛᱚᱝ ᱫᱚ᱾ ᱟᱹᱰᱤ ᱪᱮᱦᱨᱟᱭ ᱦᱚᱭ ᱜᱚᱫ ᱠᱮᱜᱼᱟᱭ, ᱨᱮᱭᱟᱲ ᱜᱮ᱾ ᱰᱨᱮᱱ, ᱟᱹᱰᱤ ᱞᱟᱹᱴᱩ ᱰᱨᱮᱱ ᱠᱟᱱᱟ ᱫᱷᱟᱨᱮ ᱛᱮ᱾ ᱟᱨ ᱱᱚᱛᱮ ᱢᱟᱲᱟᱝ ᱥᱮᱱ ᱦᱚᱸ᱾ ᱡᱟᱹᱯᱩᱫ ᱫᱤᱱ ᱫᱚ ᱦᱟᱹᱠᱩ ᱠᱚᱠᱚ ᱟᱬᱜᱚᱱᱟ, ᱫᱟᱜ ᱱᱚᱝᱠᱟ ᱛᱮ ᱞᱤᱸᱡᱤᱱ ᱫᱚ, ᱩᱱ ᱡᱚᱦᱚᱜ ᱦᱟᱹᱠᱩ ᱠᱚ ᱞᱟᱹᱴᱩ ᱞᱟᱹᱴᱩ ᱠᱚᱠᱚ ᱟᱬᱜᱚᱱᱟ᱾ ᱜᱚᱝᱜᱷᱟ ᱦᱚᱸ ᱠᱚ ᱛᱟᱦᱮᱸ ᱠᱚᱜᱼᱟ᱾ ᱛᱚ ᱱᱚᱰᱮ ᱚᱠᱚᱭ ᱦᱟᱞᱟᱝ ᱵᱟᱲᱟᱭᱮᱫ ᱠᱚᱣᱟ ᱱᱟᱦᱟᱜ? ᱦᱟᱞᱟᱝ ᱞᱮᱠᱚ ᱠᱷᱟᱱ ᱚᱱᱠᱟ ᱫᱚ ᱵᱟᱭ ᱚᱡᱽᱨᱟᱜᱼᱟ, ᱥᱟᱯᱷᱟ ᱜᱮᱭᱟ ᱥᱟᱯᱷᱟ ᱫᱚ᱾ ᱛᱚ ᱚᱠᱚᱭ ᱱᱟᱦᱟᱜ ᱦᱟᱞᱟᱝᱮᱫ ᱠᱚᱣᱟᱭ? ᱱᱚᱛᱮ ᱨᱮ ᱛᱟᱵᱚᱱ ᱱᱚᱣᱟ ᱫᱚ ᱡᱚᱵᱽᱨᱟ ᱠᱚᱠᱚ ᱤᱫᱤᱭᱮᱫᱼᱟ, ᱟᱨ ᱡᱤᱨᱟᱹᱣ ᱧᱚᱜ ᱟᱠᱟᱱᱟ ᱠᱚ᱾ ᱱᱚᱛᱮᱱᱟᱜ ᱯᱟᱞᱮᱱ ᱠᱚ ᱤᱫᱤ ᱠᱮᱜᱼᱟ, ᱱᱚᱣᱟ D type quarter ᱥᱮᱫᱟᱜ᱾ ᱟᱵᱚ ᱥᱮᱱ ᱫᱚ ᱱᱟᱦᱟᱜ ᱟᱹᱣᱨᱤ ᱠᱚᱣᱟ᱾ ᱟᱵᱚ ᱥᱮᱱ ᱫᱚ 9ᱴᱟ ᱮᱱᱟᱝ ᱠᱚ ᱥᱮᱴᱮᱨᱚᱜᱼᱟ᱾ ᱱᱤᱛᱚᱝ ᱦᱩᱭᱩᱜ ᱠᱟᱱᱟ 8ᱴᱟ, ᱟᱨ 8ᱴᱟᱧ ᱞᱟᱹᱭᱮᱫᱼᱟ, 8ᱴᱟ ᱫᱚ ᱵᱟᱝᱜᱮ, 8:30ᱴᱟ ᱦᱩᱭᱩᱜ ᱠᱟᱱᱟ᱾ 8ᱴᱟ ᱢᱟ ᱮᱱᱟᱝ ᱨᱮᱜᱮ ᱦᱩᱭ ᱟᱠᱟᱱᱟ, ᱛᱚ ᱦᱳᱭ, ᱱᱤᱛᱚᱝ 8:30ᱴᱟ ᱦᱩᱭᱩᱜ ᱠᱟᱱᱟ᱾ ᱟᱨ ᱚᱱᱠᱟ ᱫᱚ ᱱᱩᱠᱩ ᱥᱩᱢᱩᱝ ᱫᱚ ᱵᱟᱝᱜᱮ, ᱦᱟᱱᱛᱮ ᱟᱵᱚ ᱥᱮᱱ ᱵᱷᱤᱱᱟᱹ ᱠᱚ ᱟᱨ ᱱᱚᱛᱮ ᱵᱷᱤᱱᱟᱹ ᱠᱚ᱾ ᱮᱠᱞᱟ ᱛᱮᱫᱚ ᱟᱹᱰᱤ ᱞᱮᱴᱚᱜᱼᱟ ᱠᱚ, ᱦᱟᱱᱛᱮ 12ᱴᱟ ᱜᱩᱴᱮ ᱥᱮᱱ ᱦᱩᱭᱩᱜᱼᱟ᱾ ᱮᱠᱞᱟ ᱛᱮ ᱡᱩᱫᱤ ᱡᱚᱛᱚ ᱠᱳᱣᱟᱴᱚᱨ ᱨᱮᱱᱟᱝ ᱠᱚ ᱚᱰᱚᱠᱟ ᱡᱚᱵᱽᱨᱟ ᱠᱚ, ᱛᱚ ᱜᱷᱟᱹᱲᱤᱠᱚᱜᱼᱟ᱾ ᱟᱨ ᱟᱹᱰᱤ ᱟᱨᱟᱢ ᱠᱚ ᱫᱩᱲᱩᱵ ᱟᱠᱟᱱᱟ ᱠᱚ, ᱚᱰᱚᱠ ᱵᱟᱲᱟ ᱠᱮᱜᱼᱟ ᱠᱚ ᱟᱨ ᱚᱸᱰᱮ ᱠᱚ ᱡᱤᱨᱟᱹᱣ ᱧᱚᱜ ᱟᱠᱟᱱᱟ ᱠᱚ᱾ ᱟᱹᱰᱤ ᱟᱨᱟᱢ ᱠᱟᱹᱢᱤ ᱛᱟᱠᱚ᱾ ᱛᱮᱦᱮᱧᱟᱜ ᱥᱮᱛᱟᱜ ᱱᱟᱥᱛᱟ ᱫᱚ ᱛᱟᱵᱚᱱ ᱱᱚᱜᱼᱚᱭ ᱯᱤᱴᱷᱟᱹᱧ ᱵᱮᱱᱟᱣᱮᱫ ᱟᱹᱧ, ᱫᱩᱞ ᱯᱤᱴᱷᱟᱹ᱾ ᱚᱠᱚᱭ ᱠᱚᱫᱚ ᱫᱩᱞ ᱯᱤᱴᱷᱟᱹ ᱵᱚᱱ ᱞᱟᱹᱭᱟ, ᱚᱠᱚᱭ ᱠᱚᱫᱚ ᱪᱷᱚᱨ ᱯᱤᱴᱷᱟᱹ, ᱟᱨ ᱱᱚᱣᱟ ᱜᱮ ᱯᱟᱞᱮᱱ ᱩᱰᱤᱭᱟ ᱫᱚᱠᱚ ᱞᱟᱹᱭᱟ ᱪᱚᱠᱲᱤ ᱯᱤᱴᱷᱟᱹ᱾ ᱛᱚ ᱜᱟᱡᱚᱨ ᱢᱮᱥᱟ ᱠᱟᱛᱮ ᱤᱧ ᱯᱤᱴᱷᱟᱹᱭᱮᱫᱼᱟ ᱱᱟᱦᱟᱜ᱾ ᱱᱚᱜᱼᱚᱭ ᱱᱚᱝᱠᱟ ᱤᱥᱤᱱ ᱮᱱᱟ᱾ ᱟᱨ ᱱᱚᱣᱟ ᱫᱚ ᱴᱮᱥᱟ ᱟᱠᱟᱫ ᱟᱹᱧ, ᱱᱚᱛᱮ ᱵᱟᱭ ᱵᱟᱹᱭᱥᱟᱹᱜ ᱠᱟᱱᱟ, ᱰᱷᱤᱝᱠᱩᱲᱚᱜ ᱠᱟᱱ ᱜᱮᱭᱟ᱾ ᱛᱚ ᱚᱱᱟ ᱠᱷᱟᱹᱛᱤᱨ ᱦᱟᱸᱜ ᱵᱷᱤᱱᱴᱤ ᱛᱤᱧ ᱴᱮᱥᱟ ᱠᱟᱜ, ᱪᱮᱫ ᱛᱮᱢ ᱴᱮᱥᱟᱭᱟ, ᱴᱮᱥᱟ ᱜᱮ ᱵᱟᱹᱱᱩᱜ ᱟᱹᱱᱤᱡ᱾ ᱛᱚ ᱚᱱᱟ ᱠᱷᱟᱹᱛᱤᱨ ᱦᱟᱸᱜ ᱵᱷᱤᱱᱴᱤ ᱛᱮ ᱴᱮᱥᱟ ᱠᱟᱛᱮ ᱱᱚᱜᱼᱚ ᱱᱚᱝᱠᱟ ᱯᱤᱴᱷᱟᱹ ᱵᱮᱱᱟᱣ ᱦᱩᱭᱩᱜ ᱠᱟᱱᱟ᱾ ᱟᱨ ᱱᱟᱥᱛᱟ ᱠᱚ ᱱᱚᱜᱼᱚᱭ ᱡᱚᱢ ᱵᱟᱲᱟ ᱦᱩᱭᱮᱱᱟ᱾ ᱛᱚ ᱠᱤᱪᱷᱩ ᱜᱷᱟᱹᱲᱤᱡ ᱦᱩᱭ ᱠᱟᱛᱮ ᱱᱚᱜᱼᱚᱭ ᱟᱲᱟᱜ ᱦᱚᱨᱤᱧ ᱮᱦᱚᱵ ᱠᱮᱜᱼᱟ, ᱢᱩᱱᱜᱟᱹ ᱟᱲᱟᱜ᱾ ᱛᱚ ᱮᱱᱟᱝ ᱥᱮᱛᱟᱜ ᱛᱟᱦᱮᱱ ᱥᱮᱱ ᱞᱮᱱ ᱫᱩᱧ ᱛᱮ ᱵᱟᱨᱦᱮ ᱥᱮᱱ, ᱛᱚ ᱩᱱ ᱡᱚᱦᱚᱜ ᱜᱤᱧ ᱟᱹᱜᱩ ᱛᱚᱨᱟ ᱟᱠᱟᱫᱟᱹᱧ᱾ ᱱᱮᱜᱼᱮ ᱱᱤᱱᱟᱹᱜ ᱟᱹᱰᱤ ᱪᱮᱦᱨᱟ ᱧᱮᱞᱚᱜ ᱠᱟᱱᱟ, ᱵᱟᱞᱮ ᱵᱟᱞᱮ ᱫᱷᱟᱨᱟ ᱜᱮᱭᱟ, ᱚᱱᱟ ᱰᱩᱜᱤ ᱰᱩᱜᱤ ᱫᱷᱟᱨᱟ ᱮᱱᱟᱝ ᱥᱤᱫ ᱟᱠᱟᱫᱟᱹᱧ᱾ ᱛᱚ ᱱᱚᱛᱮ ᱢᱟ ᱢᱩᱱᱜᱟᱹ ᱟᱲᱟᱜ ᱠᱚ ᱚᱱᱠᱟ ᱡᱟᱹᱥᱛᱤ ᱵᱟᱠᱚ ᱡᱚᱢᱟ ᱥᱮ, ᱟᱫᱚ ᱟᱲᱟᱜ ᱠᱚᱜ ᱜᱮᱭᱟ᱾ ᱟᱨ ᱦᱳᱭ ᱦᱟᱲᱟᱢ ᱠᱚᱜᱼᱟ ᱥᱚᱠᱛᱚ, ᱛᱚ ᱱᱚᱣᱟ ᱫᱚ ᱪᱮᱛᱟᱱ ᱫᱷᱟᱨᱟ ᱨᱤᱧ ᱦᱚᱫ ᱟᱠᱟᱫᱟᱹᱧ, ᱦᱚᱫ ᱟᱠᱟᱫᱟᱹᱧ ᱞᱟᱹᱭᱮᱫᱟᱹᱧ, ᱥᱤᱫ ᱟᱠᱟᱫᱟᱹᱧ ᱰᱩᱜᱤ ᱰᱩᱜᱤ ᱫᱷᱟᱨᱟ᱾ ᱛᱚ ᱚᱱᱟ ᱠᱷᱟᱹᱛᱤᱨ ᱵᱟᱞᱮ ᱜᱮ ᱧᱮᱞᱚᱜ ᱠᱟᱱᱟ, ᱞᱮᱜᱮᱡ ᱞᱮᱜᱮᱡ᱾ ᱛᱚ ᱱᱚᱣᱟ ᱜᱮ ᱱᱟᱦᱟᱜ ᱛᱮᱦᱮᱧ ᱫᱚ ᱩᱛᱩᱭ ᱞᱟᱹᱜᱤᱫ ᱵᱚᱱ, ᱟᱨ ᱠᱟᱹᱨᱩᱞᱟ ᱠᱚᱢ ᱫᱷᱟᱨᱟ ᱵᱷᱟᱡᱟ ᱧᱚᱜ ᱞᱟᱹᱜᱤᱫ ᱦᱟᱸᱜ ᱤᱧ, ᱠᱟᱹᱨᱩᱞᱟ ᱟᱨ ᱟᱹᱞᱩ᱾ ᱛᱚ ᱚᱱᱟ ᱦᱚᱸᱧ ᱟᱹᱜᱩ ᱟᱠᱟᱫᱟᱹᱧ, ᱟᱹᱜᱩ ᱥᱩᱨ ᱴᱷᱤᱠ ᱟᱠᱟᱫᱟᱹᱧ ᱱᱚᱰᱮ ᱢᱤᱫ ᱫᱩᱲᱩᱵ ᱨᱮ᱾ ᱱᱚᱣᱟ ᱠᱚ ᱦᱚᱫ ᱦᱩᱭ ᱠᱟᱛᱮ ᱱᱚᱣᱟ ᱠᱚᱧ ᱜᱮᱫ ᱛᱟᱨᱟ ᱠᱟᱜᱼᱟᱹᱧ᱾ ᱛᱚ ᱟᱨ ᱤᱥᱤᱱ ᱵᱟᱲᱟ ᱦᱩᱭᱩᱜᱼᱟ ᱱᱟᱦᱟᱜ᱾ ᱟᱨ ᱛᱮᱦᱮᱧ ᱢᱟ ᱜᱩᱨᱩᱵᱟᱨ ᱠᱟᱱᱟ, ᱜᱩᱨᱩᱵᱟᱨ, ᱥᱩᱠᱨᱵᱟᱨ, ᱥᱩᱱᱵᱟᱨ᱾ ᱛᱚ ᱥᱩᱱᱵᱟᱨ ᱩᱛᱟᱹᱨ ᱱᱟᱦᱟᱜ ᱛᱟᱵᱚᱱ ᱩᱛᱩ ᱠᱤᱨᱤᱧ ᱠᱚᱧ ᱪᱟᱞᱟᱜ ᱟᱹᱧ᱾ ᱛᱚ ᱧᱟᱢᱚᱜ ᱜᱮᱭᱟ ᱱᱚᱝᱠᱟ ᱪᱷᱤᱴᱤᱭᱟᱹ᱾ ᱛᱚ ᱱᱤᱛᱚᱝ ᱯᱟᱹᱨᱠᱟᱹᱣ ᱮᱱᱟ ᱥᱮ, ᱯᱟᱹᱨᱠᱟᱹᱣ ᱮᱱᱟ ᱵᱚᱱ ᱥᱮ, ᱦᱟᱴ ᱠᱷᱚᱱᱟᱜ ᱜᱮ ᱟᱹᱜᱩ᱾ ᱛᱚ ᱤᱱᱠᱟᱹᱱ ᱜᱮ, ᱤᱱᱟᱹ ᱨᱮᱴ ᱜᱮ ᱟᱨ ᱤᱱᱟᱹ ᱯᱚᱱᱤ ᱯᱚᱨᱤᱵᱟ ᱠᱚᱜᱮ᱾ ᱛᱚ ᱢᱚᱱᱮ ᱜᱮ ᱢᱤᱫᱴᱤᱡ ᱢᱟᱱᱮ ᱱᱚᱝᱠᱟᱜ ᱠᱟᱱᱟ ᱡᱮ ᱦᱟᱴ ᱠᱷᱚᱱᱟᱜ ᱫᱚ ᱯᱷᱨᱮᱥ ᱫᱷᱟᱨᱟ ᱧᱟᱢᱚᱜᱼᱟ᱾ ᱛᱚ ᱚᱱᱟ ᱠᱷᱟᱹᱛᱤᱨ ᱡᱟᱹᱥᱛᱤ ᱫᱚ ᱥᱳᱢᱵᱟᱨ ᱟᱨ ᱢᱚᱝᱜᱚᱞᱵᱟᱨ ᱜᱮ ᱠᱤᱨᱤᱧ ᱵᱟᱲᱟ ᱠᱚᱧ ᱥᱮᱱᱚᱜ ᱟᱹᱧ᱾ ᱟᱨ ᱱᱚᱝᱠᱟ ᱡᱩᱫᱤ ᱪᱟᱵᱟ ᱩᱛᱟᱹᱨ ᱠᱟᱜᱼᱟ ᱵᱤᱞᱟᱹᱛᱤ ᱠᱚ, ᱛᱚ ᱩᱱ ᱡᱚᱦᱚᱜ ᱱᱤᱭᱟᱹ ᱟᱵᱚ ᱴᱟᱣᱩᱱ ᱥᱤᱴᱤ ᱨᱮᱱᱟᱜ ᱢᱟᱨᱠᱮᱴ ᱠᱷᱚᱱᱟᱜ ᱟᱹᱜᱩ ᱦᱩᱭᱩᱜᱼᱟ, ᱟᱨ ᱵᱟᱠᱷᱟᱱ ᱵᱟᱦᱨᱮ ᱠᱷᱚᱱᱟᱜ ᱨᱮᱦᱚᱸ ᱡᱟᱦᱟᱸ ᱠᱷᱚᱱ ᱜᱮ᱾ ᱟᱨ ᱱᱚᱝᱠᱟ ᱰᱷᱮᱨ ᱫᱷᱟᱨᱟ ᱫᱚ ᱦᱟᱯᱛᱟ ᱨᱮᱜᱮ ᱟᱹᱜᱩᱭᱮᱫ ᱟᱹᱧ᱾ ᱛᱚ ᱛᱮᱦᱮᱧ ᱫᱚ ᱱᱟᱦᱟᱜ ᱱᱤᱭᱟᱹ ᱜᱮ ᱩᱛᱩᱭᱟᱹᱧ᱾ ᱛᱮᱦᱮᱧ ᱫᱚ ᱱᱟᱣᱟ ᱡᱷᱟᱠ ᱡᱷᱟᱠ ᱥᱩᱥᱱᱤ ᱛᱮ ᱩᱛᱩ ᱜᱷᱟᱱᱴᱟ ᱦᱩᱭᱩᱜᱼᱟ᱾ ᱱᱚᱜᱼᱚ ᱱᱚᱝᱠᱟᱛᱮ ᱫᱷᱟᱨᱚ ᱜᱮᱭᱟ, ᱜᱮᱫ ᱜᱮᱫ ᱞᱮᱠᱟ ᱵᱩᱡᱷᱟᱹᱣ ᱠᱟᱱᱟ ᱱᱚᱝᱠᱟᱛᱮ᱾ ᱱᱚᱜᱼᱚᱭ᱾ ᱛᱚ ᱱᱚᱣᱟ ᱫᱚ ᱱᱟᱦᱟᱜ ᱦᱚᱞᱟ ᱜᱮ ᱠᱤᱨᱤᱧ ᱟᱹᱜᱩ ᱦᱩᱭ ᱟᱠᱟᱱᱟ᱾ ᱟᱨ ᱵᱟᱦᱨᱮ ᱵᱚᱱ ᱪᱟᱞᱟᱣ ᱞᱮᱱ ᱛᱟᱦᱮᱱᱟ, ᱥᱟᱨ ᱥᱟᱞᱟᱜ ᱞᱤᱧ ᱪᱟᱞᱟᱣ ᱞᱮᱱᱟ᱾ ᱟᱨ ᱨᱚᱛᱷᱚ ᱤᱫᱤ ᱛᱮ ᱢᱤᱱᱟ ᱵᱟᱡᱟᱨ ᱦᱮᱡ ᱟᱠᱟᱱᱟ ᱠᱟᱹᱴᱤᱡ ᱦᱩᱰᱤᱧ ᱫᱷᱟᱨᱟ ᱦᱟᱸᱜ ᱵᱚᱰᱵᱚᱰᱤᱭᱟ ᱨᱮ᱾ ᱛᱚ ᱚᱸᱰᱮ ᱠᱷᱚᱱᱟᱜ ᱜᱮ ᱟᱹᱜᱩ ᱠᱮᱜ ᱟᱹᱧ ᱱᱚᱣᱟ ᱥᱩᱥᱱᱤ᱾ ᱦᱚᱨᱮᱠ ᱢᱟᱞ ᱥᱟᱥᱛᱟ ᱢᱟᱞ᱾ ᱫᱷᱟᱨᱚ ᱜᱮᱭᱟ ᱯᱩᱨᱟᱹ᱾ ᱟᱫᱚ ᱱᱚᱣᱟ ᱟᱞᱚ ᱜᱮᱫ ᱜᱮᱫ ᱠᱷᱟᱹᱛᱤᱨ ᱱᱚᱣᱟᱧ ᱦᱩᱥᱤᱨ ᱧᱚᱜᱮᱫ ᱱᱚᱜᱼᱚ ᱱᱚᱣᱟᱛᱮ, ᱠᱩᱴᱱᱤ ᱛᱮ᱾ ᱟᱹᱰᱤ ᱜᱟᱱ ᱠᱚᱢ ᱧᱚᱜ ᱮᱱᱟ, ᱟᱹᱰᱤ ᱫᱷᱟᱨᱚ ᱜᱮ ᱛᱟᱦᱮᱱᱟ᱾ ᱠᱤᱨᱤᱧ ᱛᱮᱦᱚᱧ ᱧᱮᱞᱮᱫ ᱜᱮᱭᱟ, ᱫᱷᱟᱨᱚ ᱜᱮᱭᱟ᱾ ᱛᱚ ᱦᱚᱨᱮᱠ ᱢᱟᱞ ᱢᱮᱱᱮᱫ 30 ᱴᱟᱠᱟ ᱛᱮ ᱦᱟᱛᱟᱣ ᱠᱮᱜᱼᱟᱹᱧ᱾ ᱦᱚᱨᱮᱠ ᱢᱟᱞ ᱫᱚ ᱛᱤᱱᱟᱹᱜ ᱵᱮᱥᱟᱜ ᱮᱢ ᱧᱟᱢᱟ, ᱛᱚ ᱜᱷᱟᱱᱴᱟ ᱢᱟ ᱜᱟᱱᱚᱜ ᱠᱟᱱ ᱜᱮ᱾ ᱛᱚ ᱱᱚᱣᱟ ᱫᱚ ᱱᱟᱜ ᱤᱧ ᱦᱩᱥᱤᱫᱟᱹᱧ᱾ ᱛᱚ ᱱᱚᱜᱼᱚᱭ ᱦᱩᱥᱤᱫ ᱦᱩᱭ ᱠᱮᱜᱼᱟᱹᱧ, ᱪᱮᱦᱨᱟ ᱧᱚᱜ ᱮᱱᱟ ᱠᱟᱹᱴᱤᱡ᱾ ᱛᱚ ᱛᱮᱦᱮᱧ ᱫᱚ ᱱᱟᱣᱟᱱᱟᱜ ᱛᱮᱵᱚᱱ ᱜᱷᱟᱱᱴᱟᱭᱟ, ᱪᱮᱫ ᱞᱮᱠᱟ ᱜᱷᱟᱱᱴᱟᱜ ᱠᱟᱱᱟ᱾ ᱛᱚ ᱱᱚᱣᱟ ᱜᱮ ᱜᱟᱥᱟᱣ ᱥᱟᱯᱷᱟ ᱠᱟᱛᱮ ᱱᱟᱦᱟᱜ ᱛᱮᱦᱮᱧ ᱫᱚ ᱱᱚᱣᱟ ᱛᱮᱜᱮ ᱩᱛᱩ ᱦᱩᱭᱩᱜᱼᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱢᱩᱪᱟᱹᱫ ᱨᱮ ᱢᱟ ᱛᱚᱵᱮ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾